ᱯᱟᱸᱪᱴᱤ ᱠᱩᱲᱤ ᱜᱤᱫᱽᱨᱟᱹ ᱢᱮᱱᱟᱜ ᱠᱚ ᱛᱟᱭᱟ᱾ ᱚᱠᱚᱭ ᱨᱮᱱ ᱢᱮᱱᱟᱜ ᱠᱚᱣᱟ? ᱱᱩᱭ ᱵᱟᱹᱴᱠᱤ ᱛᱤ ᱨᱮᱱ᱾ ᱚᱠᱚᱭᱴᱟᱜ ᱵᱟᱹᱴᱠᱤ ᱛᱤ? ᱱᱩᱭ ᱯᱟᱜᱟᱱ ᱨᱮᱱ᱾ ᱯᱟᱜᱟᱱ ᱪᱤᱞᱤ? ᱯᱟᱜᱟᱱ ᱨᱮᱱ ᱟᱡ ᱵᱟᱹᱦᱩ᱾ ᱠᱟᱹᱴᱤᱡ ᱠᱟᱹᱴᱤᱡ ᱜᱤᱫᱽᱨᱟᱹ ᱠᱚ ᱧᱮᱞ ᱴᱷᱤᱠᱮᱫ ᱠᱚᱣᱟ᱾ ᱦᱮᱸ? ᱚᱱᱟ ᱵᱚᱞᱮ ᱦᱚᱲᱢᱚ ᱠᱚ ᱧᱮᱞ ᱴᱷᱤᱠᱮᱫ ᱛᱟᱠᱚᱣᱟ, ᱪᱮᱫ ᱞᱮᱠᱟᱱ ᱦᱚᱲ ᱠᱟᱱᱟ ᱵᱟᱝ ᱠᱟᱱᱟ᱾ ᱟᱨ ᱟᱢ ᱫᱚ ᱵᱚᱞᱮ ᱚᱠᱚᱭ ᱨᱮᱱ ᱜᱤᱫᱽᱨᱟᱹ ᱪᱚᱢ ᱜᱷᱮᱴ ᱢᱚᱴᱨᱟ ᱟᱹᱜᱩᱭᱮᱭᱟ᱾ ᱡᱚᱦᱟᱨ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱜᱨᱟᱣᱩᱱᱰ ᱨᱤᱯᱳᱨᱴ ᱞᱮᱠᱟᱛᱮᱧ ᱦᱮᱡ ᱟᱠᱟᱱᱟ, ᱡᱟᱦᱟᱸ ᱫᱚ ᱜᱨᱟᱣᱩᱱᱰ ᱡᱤᱨᱳ ᱨᱮ ᱱᱚᱰᱮ ᱢᱮᱱᱟᱜᱼᱟ ᱱᱟᱨᱟᱱᱯᱩᱨ ᱟᱛᱳ, ᱡᱟᱦᱟᱸ ᱫᱚ ᱵᱳᱣᱟᱨᱤᱡᱳᱨ ᱯᱨᱚᱠᱷᱚᱸᱰ ᱚᱱᱛᱚᱨᱜᱚᱛ ᱨᱮ ᱦᱩᱭᱩᱜ ᱠᱟᱱᱟ, ᱜᱚᱰᱰᱟ ᱡᱮᱞᱟ᱾ ᱟᱨ ᱱᱚᱰᱮ ᱜᱮ ᱱᱩᱠᱩ ᱯᱮ ᱧᱮᱞᱮᱫ ᱠᱚ, ᱱᱩᱠᱩ ᱢᱤᱫ ᱠᱷᱟᱱᱫᱟᱱ ᱨᱮᱱ ᱦᱚᱲ ᱢᱮᱱᱟᱜ ᱠᱚᱣᱟ᱾ ᱟᱨ ᱱᱩᱠᱩᱣᱟᱜ ᱜᱮ ᱱᱟᱦᱟᱜ ᱪᱮᱫ ᱥᱚᱢᱚᱥᱭᱟ ᱢᱮᱱᱟᱜᱼᱟ, ᱱᱩᱠᱩ ᱴᱷᱮᱡ ᱜᱮ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚ, ᱡᱚᱦᱟᱨ ᱜᱮ᱾ ᱦᱮᱸ, ᱡᱚᱦᱟᱨ ᱜᱮ᱾ ᱡᱚᱦᱟᱨ ᱜᱮ᱾ ᱡᱚᱛᱚ ᱠᱷᱚᱡ ᱞᱟᱦᱟᱨᱮ ᱟᱢᱟᱜ ᱩᱯᱨᱩᱢᱮᱢ ᱞᱟᱹᱭ ᱞᱮᱠᱷᱟᱡ ᱟᱹᱰᱤ ᱱᱟᱯᱟᱭ ᱠᱚᱜᱼᱟ᱾ ᱤᱧᱟᱹᱝ ᱩᱯᱨᱩᱢ ᱫᱚ ᱜᱩᱨᱩ ᱢᱟᱱᱰᱤ, ᱱᱟᱨᱟᱱᱯᱩᱨ᱾ ᱟᱪᱪᱷᱟ, ᱟᱪᱪᱷᱟ, ᱱᱚᱰᱮ ᱡᱟᱦᱟᱸ, ᱱᱚᱰᱮ ᱟᱯᱮᱭᱟᱜ ᱪᱮᱫ ᱥᱚᱢᱚᱥᱭᱟ ᱠᱟᱱᱟ, ᱡᱟᱦᱟᱸ ᱤᱧ ᱯᱮ ᱠᱷᱚᱡᱽ ᱠᱤᱫᱤᱧᱟ, ᱟᱫᱚ ᱟᱯᱮᱭᱟᱜ ᱪᱮᱫ ᱠᱚ ᱥᱚᱢᱚᱥᱭᱟ ᱠᱷᱟᱹᱛᱤᱨ ᱛᱮ? ᱫᱚ ᱱᱚᱣᱟ ᱠᱟᱱᱟ, ᱯᱟᱜᱟᱱᱟᱜ ᱵᱟᱨᱮᱛᱮ᱾ ᱱᱩᱭ ᱟᱹᱰᱤ ᱫᱤᱱ ᱠᱷᱚᱡ ᱱᱚᱜᱼᱚᱭ ᱪᱷᱩᱴᱠᱤ ᱨᱮᱱ, ᱵᱟᱹᱴᱠᱤ ᱨᱮᱱ ᱜᱤᱫᱽᱨᱟᱹ ᱯᱟᱸᱪᱴᱤ ᱢᱮᱱᱟᱜ ᱠᱚᱛᱟᱭᱟ᱾ ᱯᱟᱸᱪᱴᱤ ᱢᱮᱱᱟᱜ ᱠᱚᱣᱟ ᱠᱩᱲᱤ ᱜᱤᱫᱽᱨᱟᱹ᱾ ᱯᱟᱸᱪᱴᱤ ᱠᱩᱲᱤ ᱜᱤᱫᱽᱨᱟᱹ ᱢᱮᱱᱟᱜ ᱠᱚᱛᱟᱭᱟ᱾ ᱚᱠᱚᱭ ᱨᱮᱱ ᱢᱮᱱᱟᱜ ᱠᱚᱣᱟ? ᱱᱩᱭ ᱵᱟᱹᱴᱠᱤ ᱛᱤ ᱨᱮᱱ᱾ ᱚᱠᱚᱭᱴᱟᱜ ᱵᱟᱹᱴᱠᱤ ᱛᱤ? ᱱᱩᱭ ᱯᱟᱜᱟᱱ ᱨᱮᱱ᱾ ᱯᱟᱜᱟᱱ ᱪᱤᱞᱤ? ᱯᱟᱜᱟᱱ ᱨᱮᱱ ᱟᱡ ᱵᱟᱹᱦᱩ ᱢᱟᱨᱰᱤ᱾ ᱯᱟᱜᱟᱱ ᱢᱟᱨᱰᱤ? ᱢᱟᱨᱰᱤ᱾ ᱟᱪᱪᱷᱟ, ᱯᱟᱜᱟᱱ ᱢᱟᱨᱰᱤ ᱫᱚᱭ ᱚᱠᱚᱭ ᱠᱟᱱᱟ? ᱤᱧ ᱜᱚᱲᱚᱢᱵᱟ ᱠᱟᱱ ᱜᱮᱭᱟ᱾ ᱟᱢ ᱜᱚᱲᱚᱢᱵᱟ? ᱤᱧ ᱜᱚᱲᱚᱢᱵᱟ ᱠᱟᱱ ᱜᱮᱭᱟ᱾ ᱭᱟᱱᱤ ᱟᱯᱮ ᱜᱩᱛᱤᱭᱟᱹ ᱨᱮᱱ? ᱟᱞᱮ ᱜᱩᱛᱤᱭᱟᱹ ᱨᱮᱱ ᱜᱮ᱾ ᱟᱪᱪᱷᱟ᱾ ᱟᱨ ᱤᱱᱟᱹ ᱵᱟᱫ ᱱᱚᱝᱠᱟᱭᱱᱟ, ᱩᱱᱤ ᱨᱮᱱ ᱮᱠᱮᱱ ᱠᱩᱲᱤ ᱜᱮ ᱢᱮᱱᱟᱜ ᱠᱚᱛᱟᱭᱟ᱾ ᱤᱱᱟᱹ ᱵᱟᱫ ᱟᱨᱚ ᱢᱤᱫᱴᱮᱱ ᱟᱹᱜᱩ ᱞᱮᱫᱮᱭᱟ ᱠᱟᱨᱟᱢ ᱴᱚᱞᱟ ᱥᱮᱫ ᱠᱷᱚᱡ᱾ ᱵᱷᱟᱹᱨᱛᱤ ᱦᱚᱲᱢᱚ ᱟᱹᱜᱩ ᱞᱮᱫᱮᱭᱟ᱾ ᱩᱱᱤ ᱜᱤᱫᱽᱨᱟᱹ ᱦᱚᱸ ᱠᱩᱲᱤ ᱜᱤᱫᱽᱨᱟᱹ ᱦᱩᱭ ᱞᱮᱱ ᱛᱟᱭᱟ᱾ ᱦᱩᱭ ᱠᱟᱛᱮ ᱪᱤᱠᱟ ᱜᱚᱡ ᱟᱲ ᱠᱮᱫᱮᱭᱟᱠᱚ᱾ ᱪᱤᱠᱟ ᱵᱟᱝ ᱫᱚ ᱟᱭᱳ ᱦᱚᱲ ᱚᱱᱛᱮ ᱴᱟᱺᱰᱤ ᱛᱮ ᱪᱟᱞᱟᱣᱮᱱ, ᱩᱱᱤ ᱟᱭᱳ ᱦᱚᱲ ᱢᱟ ᱚᱸᱰᱮ ᱜᱤᱫᱽᱨᱟᱹ ᱜᱮ ᱜᱚᱡ ᱜᱮ ᱦᱮᱡ ᱧᱟᱢ ᱠᱮᱫᱮᱭᱟ᱾ ᱟᱪᱪᱷᱟ, ᱚᱱᱟ ᱵᱩᱜᱤᱭᱮᱱᱟ᱾ ᱟᱹᱰᱤ ᱫᱤᱱ ᱵᱟᱫᱽ ᱨᱮ ᱟᱨᱦᱚᱸ ᱚᱱᱠᱟ ᱪᱷᱩᱴᱠᱤ ᱥᱮ ᱵᱷᱟᱹᱴᱠᱤ ᱠᱚ ᱢᱮᱛᱟᱭᱟ, ᱥᱮ ᱟᱨᱦᱚᱸ ᱪᱷᱩᱴᱠᱤ ᱟᱹᱜᱩ, ᱩᱱᱤ ᱵᱟᱹᱜᱤ ᱠᱟᱛᱮ ᱪᱤᱞᱤ ᱠᱚ ᱢᱮᱛᱟᱣ ᱠᱟᱱ ᱛᱟᱦᱮᱸ, ᱯᱮᱭᱟ ᱩᱛᱟᱹᱨ ᱮᱱᱛᱮ ᱠᱚ ᱦᱩᱭᱩᱜ ᱠᱟᱱᱟ ᱛᱚ᱾ ᱵᱷᱟᱹᱴᱠᱤ, ᱪᱷᱩᱴᱠᱤ ᱟᱨ ᱛᱟᱭᱱᱚᱢ ᱪᱤᱞᱤ ᱠᱚ ᱢᱮᱛᱟᱣ ᱠᱚᱣᱟ᱾ ᱩᱱᱤ ᱫᱚ ᱟᱭᱢᱟ ᱫᱤᱱ ᱦᱩᱭᱱᱟ, ᱛᱚ ᱟᱭᱢᱟ ᱫᱤᱱ ᱵᱟᱥᱟ ᱦᱚᱲᱢᱚ ᱦᱚᱸ ᱤᱭᱟᱹ ᱞᱟᱡ ᱨᱮ ᱵᱟᱞᱮ ᱧᱮᱞ ᱞᱮᱫ ᱛᱟᱭᱟ᱾ ᱟᱨ ᱱᱤᱛᱚᱜ ᱚᱠᱟ ᱠᱷᱚᱡ ᱧᱟᱢ ᱟᱹᱜᱩ ᱠᱮᱫᱮᱭᱟ? ᱱᱤᱛᱚᱜ ᱫᱚ ᱪᱤᱞᱤ ᱧᱟᱢ ᱟᱹᱜᱩ ᱠᱮᱫᱮᱭᱟ? ᱠᱚᱲᱟ ᱜᱤᱫᱽᱨᱟᱹᱭ ᱧᱟᱢ ᱟᱹᱜᱩ ᱠᱮᱫᱮᱭᱟ᱾ ᱱᱤᱛᱚᱜ ᱭᱟᱱᱤ ᱠᱚᱲᱟ ᱜᱤᱫᱽᱨᱟᱹᱭ ᱧᱟᱢ ᱟᱹᱜᱩ ᱠᱮᱫᱮᱭᱟ, ᱚᱠᱟ ᱠᱷᱚᱡ ᱪᱚ? ᱚᱠᱟ ᱠᱷᱚᱡ ᱪᱚ ᱧᱟᱢ ᱟᱹᱜᱩ ᱠᱮᱫᱮᱭᱟ᱾ ᱪᱮᱫᱟᱜ ᱞᱟᱡ ᱨᱮᱜᱮ ᱵᱟᱞᱮ ᱧᱮᱞ ᱞᱮᱫ ᱛᱟᱭᱟ ᱪᱮᱫ ᱦᱚᱸ᱾ ᱪᱤᱠᱟ ᱧᱮᱞ ᱛᱟᱭᱚᱢ ᱛᱮ ᱦᱤᱡᱩᱜ ᱥᱮᱱᱚᱜ ᱨᱮᱦᱚᱸ ᱯᱚᱴᱚᱢ ᱜᱮ ᱯᱚᱴᱚᱢ ᱜᱮ ᱛᱟᱦᱮᱱᱟ, ᱟᱨ ᱠᱚ ᱧᱮᱞ ᱴᱷᱤᱠᱚᱜ ᱠᱟᱱ ᱜᱮᱭᱟ᱾ ᱫᱟᱬᱟ ᱪᱚᱴ ᱨᱮ ᱩᱰᱟᱹᱜ ᱪᱮᱬᱮ ᱠᱚ ᱧᱮᱞ ᱴᱷᱤᱠᱚᱜ ᱠᱟᱱᱟ, ᱩᱱᱠᱩ ᱵᱚᱱ ᱧᱮᱞ ᱴᱷᱤᱠᱮᱫ ᱠᱚᱣᱟ᱾ ᱟᱫᱚ ᱛᱚᱵᱮ ᱭᱟᱱᱤ ᱟᱢᱟᱜ ᱥᱤᱫᱷᱟᱹ ᱥᱤᱫᱷᱤ ᱟᱨᱳᱯ ᱠᱟᱱᱟ ᱵᱚᱞᱮ ᱩᱱᱤ ᱫᱚ ᱜᱤᱫᱽᱨᱟᱹ ᱡᱟᱦᱟᱸ ᱠᱷᱚᱡ ᱮ ᱧᱟᱢ ᱟᱹᱜᱩ ᱟᱠᱟᱫᱮᱭᱟ? ᱩᱱᱤ ᱜᱤᱫᱽᱨᱟᱹ ᱫᱚᱭ ᱧᱟᱢ ᱟᱹᱜᱩ ᱠᱟᱫᱮᱭᱟ, ᱜᱷᱮᱴ ᱢᱚᱴᱨᱟ ᱠᱟᱛᱮ ᱟᱹᱜᱩ ᱟᱠᱟᱫᱮᱭᱟ᱾ ᱟᱫᱚ ᱚᱱᱟᱨᱮ ᱟᱢ ᱪᱮᱫ ᱮᱢ ᱢᱮᱱ ᱦᱚᱪᱚ ᱠᱮᱭᱟ? ᱩᱱᱤ ᱢᱟ ᱟᱡ ᱞᱟᱹᱜᱤᱫ ᱜᱤᱫᱽᱨᱟᱹᱭ ᱟᱹᱜᱩ ᱟᱠᱟᱣᱟ᱾ ᱚᱱᱟ ᱨᱮᱫᱚ ᱟᱞᱮ ᱟᱯᱚᱪ ᱞᱮ ᱞᱟᱜᱟᱣ ᱮᱫᱟ᱾ ᱟᱯᱚᱪ ᱯᱮ ᱞᱟᱜᱟᱣ ᱮᱫᱟ? ᱟᱯᱚᱪ ᱞᱮ ᱞᱟᱜᱟᱣ, ᱵᱟᱞᱮ ᱱᱤᱢ ᱫᱟᱜ ᱢᱟᱹᱰᱤ ᱦᱚᱪᱚᱭᱟ᱾ ᱵᱟᱯᱮ ᱱᱤᱢ ᱫᱟᱜ ᱢᱟᱹᱰᱤ ᱵᱟᱞᱮ ᱱᱤᱢ ᱫᱟᱜ ᱢᱟᱹᱰᱤ ᱦᱚᱪᱚᱭᱟ᱾ ᱟᱨ ᱢᱟᱹᱡᱷᱤ ᱦᱟᱲᱟᱢ ᱴᱷᱮᱱ ᱞᱮ ᱥᱮᱱ ᱞᱮᱱᱟ, ᱤᱧ ᱨᱮᱱ ᱤᱧ ᱢᱟ ᱵᱟᱹᱧ ᱥᱮᱱ ᱞᱮᱱᱟ, ᱤᱧ ᱨᱮᱱ ᱠᱚᱲᱟ ᱟᱨ ᱤᱧ ᱠᱷᱚᱡ ᱠᱟᱹᱴᱤᱡ ᱟᱨ ᱱᱩᱠᱩ ᱤᱧ ᱫᱟᱫᱟ ᱛᱟᱠᱚ ᱟᱨ ᱤᱧ ᱨᱮᱱ ᱵᱚᱭᱦᱟ ᱦᱚᱸᱠᱚ ᱥᱮᱱ ᱞᱮᱱ ᱜᱮᱭᱟ᱾ ᱟᱫᱚ ᱤᱧ ᱵᱟᱹᱧ ᱥᱮᱱ ᱞᱮᱱ ᱠᱷᱟᱡ ᱚᱠᱟ ᱵᱚᱨᱚᱱ ᱢᱟᱹᱡᱷᱤ ᱦᱟᱲᱟᱢ ᱪᱮᱫ ᱢᱮᱱ ᱠᱮᱫᱟ, "ᱟᱢ ᱫᱚ ᱪᱮᱫ ᱞᱟᱹᱜᱤᱫ ᱮᱢ ᱦᱮᱡ ᱟᱠᱟᱱᱟ?" ᱤᱧ ᱨᱮᱱ ᱠᱚᱲᱟᱭ ᱚᱱᱠᱟᱣᱟᱭ ᱠᱟᱱᱟ, "ᱟᱢ ᱵᱟᱵᱟ ᱫᱚ ᱵᱟᱹᱱᱩᱭᱟ?" ᱤᱧ ᱢᱮᱱ ᱠᱟᱹᱢᱤᱧ ᱪᱟᱞᱟᱣ ᱟᱠᱟᱱ ᱛᱟᱦᱮᱸᱜᱼᱟ᱾ ᱛᱚᱵᱮ ᱚᱸᱰᱮ ᱠᱚ ᱞᱟᱹᱭ ᱟᱫᱤᱧᱟ, "ᱦᱮᱸᱫᱟ ᱵᱟ, ᱱᱚᱝᱠᱟ ᱱᱚᱝᱠᱟ ᱠᱚ ᱢᱮᱱᱫᱟ, ᱫᱮᱞᱟ᱾" ᱚᱸᱰᱮᱧ ᱦᱮᱡ ᱮᱱᱟ᱾ ᱟᱫᱚ ᱛᱮᱦᱮᱧ ᱦᱮᱡ ᱠᱟᱛᱮ ᱟᱨᱦᱚᱸ ᱢᱮᱱᱫᱟ, "ᱤᱧ ᱨᱮᱱ ᱠᱚᱲᱟ ᱠᱟᱱᱟᱭ ᱢᱟᱹᱡᱷᱤ ᱦᱟᱲᱟᱢ ᱫᱚ, ᱤᱧ ᱫᱚᱧ ᱵᱟᱝ ᱠᱟᱱᱟ, ᱡᱚᱛᱚᱧ ᱟᱲᱟᱜ ᱜᱤᱰᱤ ᱠᱟᱫᱮᱭᱟ᱾" ᱠᱟᱛᱷᱟ ᱚᱱᱮ ᱚᱸᱰᱮᱧ ᱢᱮᱛᱟᱭ ᱟᱪᱪᱷᱟ, ᱱᱚᱣᱟ ᱠᱚ ᱠᱤᱥᱟᱹ ᱫᱚ ᱟᱢ ᱫᱚ ᱛᱤᱥ ᱠᱷᱚᱱ ᱮᱢ ᱵᱟᱲᱟᱭ ᱠᱮᱫᱟ ᱟᱨ ᱚᱠᱟ ᱦᱤᱞᱳᱜ ᱟᱜ ᱠᱤᱥᱟᱹ ᱠᱟᱱᱟ ᱱᱚᱣᱟ ᱫᱚ? ᱱᱚᱣᱟ ᱠᱤᱥᱟᱹ? ᱦᱮᱸ᱾ ᱠᱤᱥᱟᱹ ᱫᱚ ᱥᱚᱢ ᱦᱤᱞᱳᱜ 12 ᱵᱟᱡᱮ ᱜᱟᱱᱤᱧ ᱵᱟᱰᱟᱭᱟ᱾ 12 ᱵᱟᱡᱮ ᱜᱟᱱ? ᱤᱱᱟᱹᱜ ᱜᱟᱱ᱾ ᱟᱨ ᱱᱤᱛ ᱦᱟᱹᱵᱤᱡ ᱵᱚᱞᱮ ᱡᱟᱦᱟᱸ ᱚᱱᱮᱢ ᱢᱮᱱᱮᱫ ᱠᱟᱱ ᱵᱟᱯᱮ ᱱᱤᱢ ᱫᱟᱜ ᱢᱟᱹᱰᱤ ᱦᱚᱪᱚᱭᱟ, ᱟᱫᱚ ᱱᱤᱢ ᱫᱟᱜ ᱢᱟᱹᱰᱤ ᱠᱚᱫᱚ ᱵᱟᱝ ᱦᱩᱭ ᱠᱟᱱᱟ? ᱵᱟᱝ ᱦᱩᱭ ᱠᱟᱱᱟ ᱱᱤᱢ ᱫᱟᱜ ᱢᱟᱹᱰᱤ ᱠᱚᱫᱚ᱾ ᱟᱫᱚ ᱚᱱᱟ ᱦᱚᱸᱠᱚ ᱱᱮᱰᱟᱣ ᱟᱠᱟᱫ ᱥᱮ ᱪᱮᱫ ᱞᱮᱠᱟ? ᱵᱟᱵᱚᱱ ᱞᱟᱹᱭ ᱫᱟᱲᱮᱭᱟᱜᱼᱟ ᱮᱱᱛᱮ ᱚᱱᱟ ᱠᱚᱫᱚ ᱱᱮᱰᱟᱣ ᱟᱠᱟᱫ ᱥᱮ ᱵᱟᱠᱚ ᱱᱮᱰᱟᱣ ᱟᱠᱟᱫ᱾ ᱟᱨ ᱢᱟᱹᱡᱷᱤ ᱦᱟᱲᱟᱢ ᱫᱚ ᱱᱚᱣᱟ ᱠᱚ ᱠᱟᱛᱷᱟ ᱨᱮ ᱪᱮᱫ ᱮ ᱢᱮᱱᱫᱟ? ᱱᱤᱛ ᱦᱟᱹᱵᱤᱡ ᱢᱟᱹᱡᱷᱤ ᱦᱟᱲᱟᱢ ᱟᱞᱮᱭᱟᱜ ᱠᱟᱛᱷᱟ ᱜᱮ ᱵᱟᱭ ᱟᱸᱡᱚᱢᱮᱫ ᱛᱟᱞᱮᱭᱟ᱾ ᱵᱟᱯᱮ ᱧᱟᱯᱟᱢ ᱠᱟᱫᱮᱭᱟ ᱥᱮ ᱪᱮᱫ ᱞᱮᱠᱟ? ᱧᱟᱯᱟᱢ ᱠᱟᱛᱮ ᱜᱮ ᱵᱟᱭ ᱟᱸᱡᱚᱢ ᱮᱫᱟ᱾ ᱵᱟᱭ ᱟᱸᱡᱚᱢ ᱮᱫᱟ? ᱦᱮᱸ᱾ ᱟᱪᱪᱷᱟ, ᱤᱧ ᱵᱚᱭᱦᱟ ᱢᱮᱱᱟᱭᱟ, ᱩᱱᱤ ᱟᱨᱦᱚᱸ ᱨᱚᱲᱟ᱾ ᱟᱪᱪᱷᱟ, ᱟᱨ ᱛᱚ ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱟᱢᱟᱜ ᱩᱯᱨᱩᱢ ᱞᱟᱹᱭ ᱞᱮᱢ᱾ ᱦᱮᱸ, ᱤᱧᱟᱹᱜ ᱩᱯᱨᱩᱢ ᱛᱟᱞᱟ ᱢᱟᱨᱰᱤ᱾ ᱟᱪᱪᱷᱟ, ᱛᱟᱞᱟ ᱢᱟᱨᱰᱤ᱾ ᱟᱪᱪᱷᱟ, ᱱᱩᱭ ᱡᱟᱦᱟᱸᱭ ᱞᱟᱹᱭ ᱠᱮᱫ, ᱟᱯᱮ ᱤᱭᱟᱹ ᱨᱮᱱ ᱡᱟᱦᱟᱸᱭ, ᱚᱠᱚᱭ ᱫᱚ ᱜᱤᱫᱽᱨᱟᱹᱭ ᱟᱹᱜᱩ ᱟᱠᱟᱫᱮᱭᱟ, ᱚᱠᱟ ᱠᱷᱚᱡ ᱪᱚᱭ ᱦᱟᱛᱟᱣ ᱟᱹᱜᱩ ᱟᱠᱟᱫᱮᱭᱟ ᱥᱮ ᱪᱮᱫ ᱞᱮᱠᱟᱛᱮ ᱟᱹᱜᱩ ᱟᱠᱟᱫᱮᱭᱟ, ᱦᱮᱸ᱾ ᱟᱫᱚ ᱱᱚᱣᱟ ᱛᱤᱱᱟᱹᱜ ᱥᱟᱹᱨᱤ ᱠᱟᱛᱷᱟ ᱠᱟᱱᱟ ᱭᱟ? ᱦᱮᱸ, ᱥᱟᱹᱨᱤ ᱠᱟᱛᱷᱟ ᱠᱟᱱᱟ᱾ 18 ᱦᱤᱞᱳᱜ ᱟᱹᱭᱩᱵ ᱥᱮᱫ ᱟᱹᱜᱩ ᱟᱠᱟᱫᱮᱭᱟ᱾ ᱟᱨ ᱞᱟᱦᱟ ᱨᱮᱱ ᱵᱟᱹᱦᱩ ᱮᱱᱛᱮ ᱜᱤᱫᱽᱨᱟᱹ ᱢᱮᱱᱟᱜ ᱠᱚᱛᱟᱭᱟ ᱯᱟᱸᱪᱴᱤ ᱠᱩᱲᱤ ᱜᱤᱫᱽᱨᱟᱹ, ᱡᱤᱵᱚᱱ ᱡᱤᱵᱚᱱ᱾ ᱠᱩᱲᱤ ᱫᱚ ᱢᱮᱱᱟᱜ ᱠᱚᱛᱟᱭ ᱜᱮᱭᱟ? ᱦᱮᱸ, ᱢᱮᱱᱟᱜ ᱠᱚᱛᱟᱭᱟ᱾ ᱟᱨ ᱱᱤᱛ ᱮ ᱟᱹᱜᱩ ᱠᱟᱫᱮ ᱩᱱᱤ ᱫᱚ ᱠᱚᱲᱟ ᱜᱤᱫᱽᱨᱟᱹ ᱠᱟᱱᱟᱭ? ᱦᱮᱸ, ᱱᱤᱛ ᱮ ᱟᱹᱜᱩ ᱠᱟᱫᱮ᱾ ᱟᱫᱚ ᱚᱱᱟ ᱵᱤᱪ ᱨᱮ ᱟᱨᱦᱚᱸ ᱢᱤᱫᱴᱮᱱ ᱮ ᱟᱹᱜᱩᱣᱟᱱ ᱛᱟᱦᱮᱱᱟ᱾ ᱩᱱᱤ ᱨᱮᱱ ᱫᱚ ᱠᱩᱲᱤ ᱜᱤᱫᱽᱨᱟᱹ ᱦᱩᱭᱱᱟ᱾ ᱩᱱᱤ ᱫᱚ ᱛᱮ ᱜᱚᱡ, ᱪᱤᱠᱟ ᱛᱮᱜᱮ ᱪᱤᱠᱟ ᱠᱮᱫᱮ ᱠᱚ ᱵᱚᱞᱮ ᱜᱚᱡ ᱮᱱᱟᱭ᱾ ᱛᱚ ᱩᱱᱤ ᱵᱟᱹᱦᱩ ᱠᱩᱲᱤ ᱦᱚᱸᱭ ᱞᱟᱜᱟ ᱠᱮᱫᱮᱭᱟ᱾ ᱤᱱᱟᱹ ᱵᱟᱫ ᱟᱭᱢᱟ ᱫᱤᱱ ᱵᱟᱫ ᱟᱨᱦᱚᱸ ᱢᱤᱫᱴᱮᱱ ᱟᱹᱜᱩ ᱟᱠᱟᱫᱮᱭᱟ᱾ ᱟᱫᱚ ᱱᱩᱜᱼᱩ ᱱᱩᱭ ᱨᱮᱱ ᱫᱚ ᱩᱱᱟᱹᱜ ᱫᱤᱱ ᱦᱩᱭᱱᱟ ᱛᱮ ᱱᱚᱰᱮ ᱧᱮᱞᱮ ᱠᱟᱱᱟ ᱩᱰᱩᱠ ᱫᱩᱣᱟᱹᱨ ᱯᱟᱱᱛᱮ ᱵᱟᱲᱜᱮ, ᱟᱨ ᱟᱞᱮ ᱢᱤᱫ ᱜᱩᱛᱤ ᱠᱟᱱ ᱜᱮᱭᱟᱞᱮ, ᱵᱚᱞᱮ ᱦᱚᱲᱢᱚ ᱨᱮᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱟᱨ ᱟᱴᱷᱣᱟᱨ ᱦᱤᱞᱳᱜ ᱫᱚ ᱟᱹᱜᱩ ᱠᱮᱫᱮᱭᱟ᱾ ᱟᱴᱷᱣᱟᱨ ᱞᱮ ᱟᱹᱜᱩ ᱠᱮᱫᱮᱭᱟ᱾ ᱦᱮᱸ, ᱛᱚ ᱟᱹᱜᱩ ᱠᱟᱫᱮᱭᱟ᱾ ᱱᱚᱣᱟ ᱨᱮ ᱟᱢ ᱦᱚᱸ ᱥᱤᱫᱷᱟᱹ ᱥᱤᱫᱷᱤᱢ ᱢᱮᱱ ᱦᱚᱪᱚᱣᱟᱜ ᱠᱟᱱᱟ ᱵᱚᱞᱮ ᱡᱟᱦᱟᱸ ᱫᱚ ᱩᱱᱤ ᱨᱮᱱ ᱜᱤᱫᱽᱨᱟᱹ ᱡᱟᱱᱟᱢ ᱫᱚᱭ ᱵᱟᱝ ᱠᱟᱱᱟ? ᱵᱟᱝ ᱠᱟᱱᱟ ᱮᱠᱫᱚᱢ᱾ ᱱᱩᱭ ᱫᱚ ᱡᱟᱦᱟᱸ ᱠᱷᱚᱡ ᱟᱹᱜᱩ ᱠᱟᱫᱮᱭᱟ᱾ ᱟᱹᱜᱩ ᱠᱟᱫᱮᱭᱟ᱾ ᱱᱚᱣᱟ ᱨᱮ ᱯᱟᱛᱟ ᱦᱚᱸᱞᱮ ᱞᱟᱜᱟᱣ ᱠᱮᱫᱟ, ᱰᱚᱢ ᱵᱩᱲᱦᱤ ᱴᱷᱮᱡ ᱦᱚᱸ, ᱥᱟᱭᱟ ᱴᱷᱮᱡ ᱦᱚᱸ, ᱥᱟᱭᱟ ᱦᱚᱸᱠᱚ ᱢᱮᱱᱫᱟ ᱟᱞᱮ ᱫᱚ ᱥᱩᱭ ᱦᱚᱸ ᱵᱟᱞᱮ ᱥᱩᱭ ᱠᱟᱫᱮᱭᱟ᱾ ᱟᱨ ᱰᱚᱢ ᱵᱩᱲᱦᱤ ᱫᱚᱭ ᱢᱮᱱᱫᱟ ᱵᱚᱞᱮ ᱦᱟᱥᱯᱟᱛᱟᱞ ᱨᱮ ᱦᱩᱭ ᱠᱟᱱᱟ, ᱦᱚᱲ ᱴᱷᱮᱡ ᱫᱚᱭ ᱞᱟᱹᱭᱫᱟ᱾ ᱟᱨ ᱤᱧ ᱠᱩᱞᱤ ᱠᱮᱫᱮ ᱠᱷᱟᱡ ᱤᱧ ᱫᱚ ᱵᱟᱹᱧ ᱪᱟᱞᱟᱣ ᱞᱮᱱᱟ ᱦᱟᱥᱯᱟᱛᱟᱞ ᱫᱚ᱾ ᱵᱟᱭ, ᱥᱟᱭᱟᱧ ᱠᱩᱞᱤ ᱠᱮᱫ ᱠᱚᱣᱟ, ᱥᱟᱭᱟ ᱠᱚ ᱢᱮᱱᱫᱟ ᱵᱚᱞᱮ ᱥᱩᱭ ᱫᱚ ᱵᱟᱭ ᱦᱟᱛᱟᱣ ᱠᱟᱫᱟ ᱴᱷᱮᱡ ᱫᱚ᱾ ᱟᱨ ᱛᱮ ᱱᱚᱜᱼᱚᱭ ᱟᱹᱛᱩ ᱨᱮᱱ ᱠᱟᱱᱟ ᱵᱚᱱ ᱛᱮ ᱦᱚᱲᱢᱚ ᱨᱮᱢᱟ ᱧᱮᱞ ᱦᱚᱸ ᱵᱟᱞᱮ ᱧᱮᱞ ᱞᱮᱫ ᱛᱟᱭ, ᱟᱨ ᱜᱤᱫᱽᱨᱟᱹ ᱢᱟ ᱥᱟᱹᱨᱤ ᱛᱮ ᱦᱟᱞᱟᱭᱮᱱ᱾ ᱟᱫᱚ ᱱᱚᱣᱟ ᱨᱮ ᱟᱢ ᱪᱮᱫ ᱮᱢ ᱢᱮᱱ ᱦᱚᱪᱚ ᱠᱮᱭᱟ, ᱵᱚᱞᱮ ᱪᱮᱫ ᱩᱱᱤ ᱜᱤᱫᱽᱨᱟᱹ ᱟᱯᱮ ᱯᱮ ᱮᱠᱥᱮᱯᱴ ᱜᱮᱭᱟ ᱥᱮ ᱪᱮᱫ ᱞᱮᱠᱟ? ᱵᱚᱞᱮ ᱟᱞᱮ ᱱᱤᱢ ᱫᱟᱜ ᱢᱟᱹᱰᱤ ᱵᱟᱞᱮ ᱦᱩᱭ ᱦᱚᱪᱚᱣᱟᱜᱼᱟ᱾ ᱵᱟᱯᱮ ᱦᱩᱭ ᱦᱚᱪᱚᱣᱟᱜᱼᱟ? ᱩᱱᱤ ᱜᱤᱫᱽᱨᱟᱹ ᱧᱩᱛᱩᱢ ᱛᱮ᱾ ᱱᱚᱣᱟ ᱤᱭᱟᱹᱛᱮ ᱟᱯᱮ ᱞᱮ ᱫᱮᱞᱟᱝ ᱠᱟᱜ ᱯᱮᱭᱟ, ᱟᱨ ᱟᱯᱮ ᱥᱮᱫ ᱠᱷᱚᱱ ᱦᱚᱸ ᱜᱚᱲᱚ ᱮᱢᱟᱞᱮ ᱯᱮ, ᱱᱤᱭᱟᱹ ᱜᱮ ᱟᱞᱮᱭᱟᱜ ᱠᱷᱚᱡᱽ ᱡᱚᱝ ᱫᱚ᱾ ᱟᱨᱦᱚᱸ ᱱᱚᱰᱮ ᱢᱮᱱᱟᱜ ᱠᱚᱣᱟ ᱱᱚᱰᱮ ᱜᱚᱜᱚ ᱛᱟᱠᱚ, ᱟᱨ ᱩᱱᱠᱩ ᱴᱷᱮᱡ ᱦᱚᱸ ᱢᱤᱫ ᱵᱟᱨ ᱠᱟᱛᱷᱟ ᱵᱟᱲᱟᱭ ᱞᱟᱹᱜᱤᱫ ᱠᱩᱨᱩᱢᱩᱴᱩᱭᱟ᱾ ᱛᱚᱵᱮ ᱡᱚᱦᱟᱨ ᱜᱮ᱾ ᱦᱮᱸ, ᱡᱚᱦᱟᱨ ᱜᱮ᱾ ᱡᱚᱛᱚ ᱠᱷᱚᱡ ᱞᱟᱦᱟᱨᱮ ᱟᱢᱟᱜ ᱩᱯᱨᱩᱢ ᱞᱟᱹᱭ ᱞᱮᱢ᱾ ᱤᱧᱟᱹᱜ ᱩᱯᱨᱩᱢ ᱫᱚ ᱫᱩᱞᱟᱹᱲ ᱴᱩᱰᱩ᱾ ᱫᱩᱞᱟᱹᱲ ᱴᱩᱰᱩ᱾ ᱦᱮᱸ᱾ ᱟᱪᱪᱷᱟ, ᱱᱚᱰᱮ ᱠᱚ ᱡᱟᱦᱟᱸᱭ ᱱᱩᱭᱮ ᱞᱟᱹᱭ ᱠᱮᱫᱟ, ᱱᱚᱰᱮ ᱟᱯᱮᱭᱟᱜ ᱠᱷᱟᱱᱫᱟᱱ ᱨᱮ ᱥᱮ ᱟᱯᱮᱭᱟᱜ ᱜᱩᱛᱤᱭᱟᱹ ᱨᱮ ᱱᱚᱝᱠᱟᱱᱟᱜ ᱥᱚᱢᱚᱥᱥᱟ ᱦᱤᱡᱩᱜ ᱠᱟᱱᱟ, ᱡᱟᱦᱟᱸᱭ ᱜᱤᱫᱽᱨᱟᱹ ᱮᱴᱟᱜ ᱠᱷᱚᱡ ᱠᱚ ᱟᱹᱜᱩ ᱟᱠᱟᱫᱮᱭᱟ, ᱚᱱᱛᱮ ᱦᱩᱭ ᱨᱮᱭᱟᱜ, ᱜᱤᱫᱽᱨᱟᱹ ᱡᱟᱱᱟᱢᱚᱜ ᱨᱮᱭᱟᱜ ᱱᱟᱴᱚᱠ ᱠᱚ ᱞᱟᱜᱟᱣ ᱠᱟᱜᱼᱟ, ᱱᱩᱠᱩᱣᱟᱜ ᱞᱟᱹᱭ ᱞᱮᱠᱟᱛᱮ᱾ ᱦᱮᱸ, ᱦᱮᱸ᱾ ᱟᱫᱚ ᱪᱮᱫ ᱱᱚᱣᱟ ᱥᱟᱹᱨᱤ ᱠᱟᱛᱷᱟ ᱠᱟᱱ ᱜᱮᱭᱟ? ᱥᱟᱹᱨᱤ ᱠᱟᱛᱷᱟ ᱠᱟᱱ ᱜᱮᱭᱟ᱾ ᱵᱚᱞᱮ ᱦᱚᱸᱜᱼᱚᱭ ᱮᱱᱛᱮ ᱟᱞᱮ ᱫᱚ ᱮᱱᱛᱮ ᱟᱞᱮ ᱜᱩᱛᱤᱭᱟᱹ ᱠᱟᱱᱟᱞᱮ, ᱤᱧ ᱫᱚ ᱚᱱᱟ ᱥᱟᱴᱷᱟᱣ ᱨᱮᱱ ᱠᱟᱱ ᱜᱤᱭᱟᱹᱧ᱾ ᱤᱧ ᱢᱚᱛᱚ ᱜᱮ ᱚᱱᱟ ᱥᱟᱴᱷᱟᱣ ᱨᱮᱱ ᱫᱚ ᱢᱮᱱᱟᱹᱧ᱾ ᱢᱤᱫᱴᱮᱡ ᱧᱟᱛᱟᱧ ᱮᱨᱟ, ᱢᱤᱫᱴᱮᱡ ᱧᱟᱛᱟᱧ ᱮᱨᱟ, ᱱᱩᱠᱩ ᱠᱚᱫᱚ ᱱᱩᱭ ᱢᱤᱫᱴᱮᱡ ᱢᱮᱱᱟᱭᱟ ᱦᱟᱸᱰᱮ ᱜᱟᱡᱟᱲ ᱴᱚᱞᱟ ᱨᱮ, ᱵᱟᱨᱦᱮ ᱵᱟᱨᱦᱮ ᱠᱚ ᱛᱟᱦᱮᱱ ᱠᱟᱱᱟ᱾ ᱟᱨ ᱤᱧ ᱫᱚ ᱚᱱᱟ ᱥᱟᱴᱷᱟᱣ ᱨᱮ ᱢᱤᱱᱟᱹᱧᱟ᱾ ᱛᱚᱵᱮ ᱤᱧ ᱫᱚ ᱵᱟᱹᱧ ᱧᱮᱞ ᱠᱟᱫᱮᱭᱟ ᱩᱰᱩᱝᱚᱜ ᱵᱚᱞᱚᱜ ᱫᱚ, ᱟᱥᱟ ᱯᱟᱹᱛᱤ ᱛᱟᱦᱮᱸ ᱠᱟᱱ ᱛᱟᱭᱟ ᱢᱮᱱᱛᱮ, ᱟᱨ ᱥᱟᱹᱨᱤᱭᱟᱜ ᱜᱤᱫᱽᱨᱟᱹ ᱠᱚ ᱟᱹᱜᱩ ᱟᱠᱟᱫᱮᱭᱟ᱾ ᱟᱨ ᱱᱚᱣᱟ ᱫᱚ ᱮᱱᱛᱮ ᱱᱚᱣᱟ ᱫᱚ ᱠᱟᱹᱴᱤᱡ ᱠᱟᱹᱴᱤᱡ ᱜᱤᱫᱽᱨᱟᱹ ᱦᱚᱸ ᱟᱨ ᱜᱚᱴᱟ ᱩᱯᱚᱨ ᱵᱚᱸᱫᱷᱟ ᱱᱤᱭᱟᱹ ᱟᱰᱮ ᱯᱟᱥᱮ ᱠᱚ ᱵᱟᱰᱟᱭᱟ ᱵᱚᱞᱮ ᱱᱩᱭ ᱦᱚᱲ ᱫᱚ ᱱᱚᱝᱠᱟᱱ ᱦᱚᱲ ᱫᱚ ᱵᱟᱭ ᱛᱟᱦᱮᱸ ᱠᱟᱱᱟ᱾ ᱟᱫᱚ ᱱᱚᱣᱟ ᱨᱮ ᱟᱯᱮ ᱪᱮᱫ ᱯᱮ ᱢᱮᱱ ᱦᱚᱪᱚ ᱠᱮᱭᱟ? ᱱᱚᱣᱟ ᱩᱱᱤ ᱢᱟ ᱜᱤᱫᱽᱨᱟᱹᱭ ᱟᱹᱜᱩ ᱟᱠᱟᱫᱮ ᱟᱡ ᱞᱟᱹᱜᱤᱫ᱾ ᱦᱮᱸ᱾ ᱟᱫᱚ ᱟᱯᱮ ᱫᱚ ᱜᱩᱛᱤᱭᱟᱹ ᱨᱮᱱ ᱠᱟᱱᱟ ᱯᱮ ᱵᱟᱝ? ᱦᱮᱸ᱾ ᱟᱫᱚ ᱟᱯᱮ ᱫᱚ ᱪᱮᱫᱟᱜ ᱵᱚᱞᱮ ᱯᱮ ᱱᱚᱣᱟ ᱨᱮ? ᱟᱞᱮ ᱫᱚ ᱮᱱᱛᱮ ᱱᱚᱣᱟ ᱞᱮ ᱢᱮᱱ ᱡᱚᱝᱟᱜ ᱠᱟᱱᱟ ᱵᱚᱞᱮ ᱟᱞᱮ ᱞᱮ ᱜᱩᱛᱤᱭᱟᱹ ᱠᱟᱱᱟ, ᱩᱱᱤ ᱜᱤᱫᱽᱨᱟᱹ ᱫᱚ ᱱᱚᱸᱰᱮ ᱫᱚ ᱵᱟᱞᱮ ᱦᱚᱠ ᱦᱚᱪᱚᱣᱟᱭᱟ ᱟᱨ ᱵᱟᱞᱮ ᱤᱭᱟᱹ ᱦᱚᱪᱚᱣᱟᱭᱟ᱾ ᱚᱱᱟ ᱠᱟᱱᱟ ᱟᱞᱮᱭᱟᱜ ᱢᱮᱱ ᱫᱚ᱾ ᱪᱮᱫᱟᱜ ᱮᱱᱛᱮ ᱱᱩᱭ ᱫᱚ ᱮᱴᱟᱜ ᱡᱚᱱᱢᱚ ᱪᱤᱞᱤ ᱛᱚᱵᱮ ᱟᱨ ᱟᱡ ᱨᱮᱱ ᱡᱚᱱᱚᱢ ᱜᱤᱫᱽᱨᱟᱹᱭ ᱛᱟᱦᱮᱱ ᱠᱷᱟᱡ ᱫᱚ ᱛᱚᱵᱮ ᱵᱟᱞᱮ ᱨᱚᱲ ᱠᱮᱭᱟ᱾ ᱵᱟᱯᱮ ᱨᱚᱲ ᱠᱮᱭᱟ᱾ ᱛᱚ ᱟᱡ ᱨᱮᱱ ᱡᱚᱱᱚᱢᱮ ᱵᱟᱝ ᱠᱟᱱ, ᱚᱱᱟᱛᱮ ᱥᱟᱹᱨᱤᱜᱮ ᱟᱞᱮ ᱜᱩᱛᱤᱭᱟᱹ ᱨᱮᱱ ᱟᱪᱪᱷᱟ, ᱱᱚᱣᱟ ᱵᱟᱠᱷᱨᱟ ᱛᱮ ᱢᱟᱹᱡᱷᱤ ᱴᱷᱮᱡ ᱫᱚ ᱵᱟᱯᱮ ᱜᱟᱞᱢᱟᱨᱟᱣ ᱞᱮᱜᱟᱣ ᱠᱟᱜᱼᱟ? ᱚᱱᱮ ᱵᱟᱭ ᱧᱟᱢᱚᱜ ᱠᱟᱱ, ᱵᱟᱠᱚ ᱞᱟᱹᱭᱮ ᱠᱟᱱ᱾ ᱛᱮᱦᱮᱧ ᱦᱚᱸ, ᱦᱚᱞᱟ ᱫᱚᱭ ᱢᱮᱱ ᱠᱮᱫᱟ, ᱥᱚᱢ ᱦᱤᱞᱳᱜ ᱫᱚᱭ ᱢᱮᱱ ᱠᱮᱫᱟ ᱵᱚᱞᱮ ᱦᱟᱹᱴᱤᱭᱟᱹᱧ ᱢᱚᱦᱰᱟᱣ ᱠᱟᱱᱟ, ᱛᱚᱵᱮ ᱟᱹᱭᱩᱵ ᱥᱮᱫ ᱠᱚ ᱪᱟᱞᱟᱣ ᱤᱫᱤᱭᱟ, ᱩᱠᱩ ᱠᱮᱫᱮᱭᱟᱠᱚ᱾ ᱟᱨᱦᱚᱸ ᱛᱮᱦᱮᱧ ᱫᱚ ᱢᱮᱱ ᱠᱮᱫᱟ, ᱢᱟ ᱟᱯᱮ ᱵᱚᱞᱮ, ᱟᱯᱮ ᱦᱚᱸ ᱦᱚᱦᱚ ᱡᱟᱣᱨᱟᱜ ᱯᱮ, ᱤᱧ ᱦᱚᱸ ᱵᱟᱠᱚ ᱦᱮᱡ ᱠᱟᱱ ᱛᱤᱧᱟᱹ᱾ ᱛᱚᱵᱮ ᱢᱟ ᱟᱹᱞᱤᱧ ᱦᱚᱸ ᱦᱚᱦᱚ ᱠᱚ ᱪᱟᱞᱟᱣ ᱞᱤᱧ, ᱤᱴᱟᱹ ᱵᱮᱱᱟᱣ ᱴᱷᱮᱡ ᱠᱷᱚᱡ ᱠᱚ ᱦᱚᱦᱚ ᱟᱹᱜᱩ ᱟᱠᱟᱫ ᱞᱤᱧᱟᱹ᱾ ᱤᱧ ᱨᱮᱱ ᱠᱚᱲᱟ ᱜᱮ ᱪᱟᱞᱟᱣ ᱠᱟᱱᱟ, ᱫᱮᱞᱟ ᱵᱚᱞᱮ ᱪᱟᱞᱟᱜ ᱵᱮᱱ ᱥᱮ ᱵᱟᱝ, ᱤᱧ ᱠᱚ ᱢᱤᱛᱟᱹᱧ ᱠᱟᱱᱟ ᱱᱚᱝᱠᱟ ᱱᱚᱝᱠᱟ, ᱟᱢ ᱵᱟᱵᱟ ᱫᱚ ᱵᱟᱹᱱᱩᱭᱟ, ᱟᱢ ᱜᱮᱢ ᱦᱤᱡᱩᱜ ᱠᱟᱱᱟ, ᱚᱱᱠᱟ ᱤᱧ ᱨᱮᱱ ᱠᱚᱲᱟ ᱠᱚ ᱢᱮᱛᱟᱣᱟᱭ ᱠᱟᱱᱟ, ᱩᱱᱤ ᱵᱚᱨᱚᱱ ᱠᱚ ᱢᱮᱛᱟᱣᱟᱭ ᱩᱱᱤ᱾ ᱛᱚᱵᱮ ᱤᱧ ᱢᱮᱛᱟᱣ ᱫᱮᱭᱟ, ᱤᱧ ᱨᱮᱱ ᱛᱮ ᱟᱡ ᱵᱟᱵᱟ, ᱩᱱᱤ ᱜᱤᱫᱽᱨᱟᱹ ᱟᱡ ᱵᱟᱵᱟ, ᱫᱮᱞᱟ ᱞᱟᱝ ᱪᱟᱞᱟᱜᱼᱟ, ᱟᱢ ᱵᱟᱝ ᱠᱷᱟᱡ ᱵᱟᱝ ᱦᱩᱭᱩᱜᱼᱟ, ᱢᱮᱱ ᱫᱮᱞᱟ ᱥᱮ᱾ ᱛᱚᱵᱮ ᱤᱧ ᱢᱮᱛᱟ ᱫᱮᱭᱟ, ᱱᱚᱣᱟ ᱦᱟᱥᱟ ᱯᱚᱴᱚᱢ ᱠᱟᱜ ᱢᱮ ᱟᱨ ᱢᱮ ᱫᱮᱞᱟ᱾ ᱛᱚᱵᱮᱧ ᱟᱹᱜᱩ ᱠᱮᱫᱮᱭᱟ᱾ ᱚᱱᱮ ᱤᱱᱟᱹᱜᱮ ᱟᱞᱮᱭᱟᱜ ᱢᱮᱱ ᱡᱚᱝ ᱫᱚ, ᱵᱚᱞᱮ ᱟᱞᱮ ᱫᱚ ᱩᱱᱤ ᱧᱟᱢ ᱟᱹᱜᱩ ᱟᱠᱟᱫᱮ ᱚᱠᱟ ᱠᱷᱚᱡ ᱪᱚ, ᱚᱠᱟ ᱠᱷᱚᱡ ᱪᱚ ᱵᱟᱝ, ᱩᱱᱤ ᱫᱚ ᱵᱟᱞᱮ ᱦᱚᱠ ᱦᱚᱪᱚᱣᱟᱭᱟ᱾ ᱚᱱᱮ ᱚᱱᱟ ᱟᱫᱚ, ᱠᱷᱟᱹᱛᱤᱨ᱾ ᱡᱟᱦᱟᱸ ᱱᱟᱦᱟᱜ ᱜᱤᱫᱽᱨᱟᱹ ᱱᱟᱣᱟ ᱠᱚᱠᱚ ᱦᱩᱭᱩᱜᱼᱟ, ᱟᱨ ᱩᱱ ᱡᱚᱠᱷᱮᱡ ᱢᱟ ᱞᱮᱠᱷᱟ ᱡᱚᱠᱷᱟ ᱦᱚᱲ ᱴᱷᱮᱡ ᱜᱮ ᱯᱷᱩᱲᱩᱜ ᱥᱩᱱᱩᱢ ᱠᱚ ᱤᱫᱤᱭᱟ᱾ ᱟᱫᱚ ᱪᱮᱫ ᱯᱷᱩᱲᱩᱜ ᱥᱩᱱᱩᱢ ᱠᱚ ᱤᱫᱤ ᱠᱟᱜᱼᱟ ᱞᱮᱠᱷᱟ ᱦᱚᱲ ᱴᱷᱮᱡ? ᱚᱠᱚ ᱵᱟᱭ ᱤᱫᱤ ᱠᱟᱜ ᱠᱚ, ᱵᱟᱠᱚ ᱤᱫᱤ ᱠᱟᱫᱟ, ᱚᱱᱟ ᱫᱚ ᱟᱞᱮ ᱫᱚ ᱚᱱᱟ ᱫᱚ ᱵᱟᱯᱮ ᱵᱟᱞᱮ ᱵᱟᱲᱟᱭᱟ᱾ ᱵᱟᱯᱮ ᱵᱟᱲᱟᱭᱟ᱾ ᱵᱟᱞᱮ ᱵᱟᱲᱟᱭᱟ᱾ ᱟᱫᱚ ᱱᱚᱜᱼᱚᱭ ᱱᱤᱛᱮᱢ ᱞᱟᱹᱭ ᱠᱮᱫ ᱜᱮᱭᱟ, ᱟᱯᱮᱭᱟᱜ ᱠᱟᱛᱷᱟ ᱡᱟᱦᱟᱸ ᱩᱱᱤ ᱢᱟᱹᱡᱷᱤ ᱦᱟᱲᱟᱢ ᱠᱟᱱᱟᱭ, ᱩᱱᱤ ᱦᱚᱸ ᱵᱟᱭ ᱟᱸᱡᱚᱢ ᱮᱫᱟ᱾ ᱵᱟᱭ ᱟᱸᱡᱚᱢ ᱮᱫᱟ, ᱮᱱᱛᱮ ᱩᱱᱠᱩ ᱠᱚᱲᱟ ᱠᱚ ᱤᱭᱟᱹᱛᱮ ᱱᱩᱠᱩ ᱠᱚᱠᱚ ᱥᱮᱱ ᱞᱮᱱᱟ᱾ ᱦᱮᱸ, ᱚᱱᱟ ᱦᱤᱥᱟᱹᱵ ᱛᱮ ᱵᱟᱭ ᱟᱸᱡᱚᱢ ᱮᱫᱟ ᱩᱱᱤ᱾ ᱛᱚ ᱚᱱᱟ ᱨᱮᱭᱟᱜ ᱢᱚᱛᱞᱚᱵ ᱡᱟᱦᱟᱸ ᱟᱯᱮᱭᱟᱜ ᱞᱟᱹᱭ ᱞᱮᱠᱟᱛᱮ ᱵᱩᱡᱷᱟᱹᱜ ᱠᱟᱱᱟ, ᱵᱚᱞᱮ ᱵᱟᱭ ᱟᱸᱡᱚᱢ ᱨᱮᱭᱟᱜ ᱢᱚᱛᱞᱚᱵ ᱫᱚ ᱱᱤᱭᱟᱹ ᱜᱮ ᱵᱩᱡᱷᱟᱹᱜ ᱠᱟᱱᱟ, ᱩᱱᱤ ᱫᱚᱭ, ᱩᱱᱤ ᱜᱤᱫᱽᱨᱟᱹ ᱵᱚᱞᱮ ᱮᱠᱥᱮᱯᱴ ᱤᱫᱤ ᱠᱟᱱᱟ, ᱭᱟᱱᱤ ᱩᱱᱤ ᱴᱷᱮᱱ ᱯᱷᱩᱲᱩᱜ ᱥᱩᱱᱩᱢ ᱯᱟᱥᱮᱡ ᱮ ᱤᱫᱤ ᱟᱠᱟᱫ ᱜᱮᱭᱟ᱾ ᱱᱚᱣᱟ ᱟᱫᱷᱟᱨ ᱛᱮ ᱡᱟᱦᱟᱸ ᱵᱩᱡᱷᱟᱹᱜ ᱠᱟᱱᱟ ᱟᱯᱮᱭᱟᱜ ᱞᱟᱹᱭ ᱦᱤᱥᱟᱹᱵ ᱛᱮ᱾ ᱦᱮᱸ, ᱵᱚᱞᱮ ᱟᱫᱚ ᱱᱚᱣᱟ ᱨᱮ ᱩᱱᱤ ᱢᱟᱹᱡᱷᱤ ᱦᱟᱲᱟᱢ ᱢᱟ ᱢᱟᱹᱞᱤᱠ ᱠᱟᱱᱟ ᱠᱚ, ᱟᱨ ᱩᱱᱤ ᱡᱩᱫᱤ ᱩᱱᱤ ᱱᱚᱰᱮᱱᱤᱡ ᱜᱤᱫᱽᱨᱟᱹᱭ ᱥᱟᱹᱵᱩᱫ ᱤᱫᱤ ᱠᱟᱱᱟ, ᱛᱚᱵᱮ ᱱᱚᱣᱟ ᱨᱮ ᱟᱯᱮ ᱪᱮᱫ ᱯᱮ ᱪᱤᱠᱟᱹᱭᱟ? ᱟᱞᱮ ᱫᱚ ᱮᱱᱛᱮ ᱵᱟᱞᱮ ᱤᱭᱟᱹ ᱦᱚᱪᱚᱣᱟᱜᱼᱟ, ᱪᱤᱠᱟᱹᱭᱟᱞᱮ ᱪᱚᱴ ᱛᱮᱜᱮ ᱮᱱᱛᱮ ᱟᱞᱮ ᱫᱚ ᱵᱟᱞᱮ ᱟᱲᱟᱜᱟ ᱱᱚᱣᱟ ᱵᱟᱠᱷᱨᱟ ᱛᱮᱫᱚ᱾ ᱪᱮᱫᱟᱜ ᱮᱱᱛᱮ ᱟᱞᱮ ᱵᱟᱞᱮ ᱟᱥᱟ ᱯᱟᱹᱛᱤ ᱵᱟᱞᱮ ᱧᱮᱞ ᱞᱮᱫᱮᱭᱟ, ᱦᱚᱲᱢᱚ ᱨᱮ ᱵᱟᱞᱮ ᱧᱮᱞ ᱞᱮᱫ ᱛᱮ, ᱟᱨ ᱩᱰᱩᱝ ᱫᱩᱣᱟᱹᱨ ᱦᱚᱲ ᱦᱚᱸ ᱵᱟᱠᱚ ᱧᱮᱞ ᱞᱮᱫᱮᱭᱟ᱾ ᱠᱟᱹᱴᱤᱡ ᱠᱟᱹᱴᱤᱡ ᱜᱤᱫᱽᱨᱟᱹ ᱠᱚ ᱧᱮᱞ ᱴᱷᱤᱠᱮᱫ ᱠᱚᱣᱟ᱾ ᱦᱮᱸ? ᱚᱱᱟ ᱵᱚᱞᱮ ᱦᱚᱲᱢᱚ ᱠᱚ ᱧᱮᱞ ᱴᱷᱤᱠᱮᱫ ᱛᱟᱠᱚᱣᱟ, ᱪᱮᱫ ᱞᱮᱠᱟᱱ ᱦᱚᱲ ᱠᱟᱱᱟ ᱵᱟᱝ ᱠᱟᱱᱟ᱾ ᱟᱨ ᱟᱢ ᱫᱚ ᱵᱚᱞᱮ ᱚᱠᱚᱭ ᱨᱮᱱ ᱜᱤᱫᱽᱨᱟᱹ ᱪᱚᱢ ᱜᱷᱮᱴ ᱢᱚᱴᱨᱟ ᱟᱹᱜᱩᱭᱮᱭᱟ, ᱚᱱᱮ ᱚᱱᱟ ᱠᱤᱥᱟᱹ ᱛᱮ᱾ ᱛᱚ ᱱᱚᱜᱼᱚᱭ ᱟᱸᱡᱚᱢ ᱠᱮᱫᱟ ᱯᱮ ᱱᱩᱠᱩᱣᱟᱜ ᱡᱟᱦᱟᱸ ᱟᱨᱳᱯ ᱠᱟᱱᱟ, ᱡᱟᱦᱟᱸ ᱚᱠᱚᱭ ᱜᱤᱫᱽᱨᱟᱹᱭ ᱟᱹᱜᱩ ᱠᱟᱫᱮ ᱩᱱᱤᱭᱟᱜ ᱧᱩᱛᱩᱢ? ᱯᱟᱜᱟᱱ ᱢᱟᱨᱰᱤ᱾ ᱯᱟᱜᱟᱱ ᱢᱟᱨᱰᱤ, ᱡᱟᱦᱟᱸᱭ ᱯᱟᱜᱟᱱ ᱢᱟᱨᱰᱤ ᱠᱟᱱᱟᱭ, ᱩᱱᱤ ᱴᱷᱮᱡ ᱱᱩᱠᱩᱣᱟᱜ ᱟᱨᱳᱯ ᱢᱮᱱᱟᱜᱼᱟ, ᱱᱩᱠᱩ ᱜᱩᱛᱤᱭᱟᱹ ᱨᱮᱱ ᱠᱟᱱ ᱜᱮᱭᱟᱭ᱾ ᱩᱱᱤ ᱫᱚ, ᱱᱚᱣᱟ ᱟᱨᱳᱯ ᱠᱚ ᱱᱩᱠᱩ ᱥᱮᱫ ᱠᱷᱚᱡ ᱢᱮᱱᱟᱜᱼᱟ, ᱡᱟᱦᱟᱸ ᱫᱚ ᱩᱱᱤ ᱮᱴᱟᱜ ᱠᱷᱚᱡ ᱜᱤᱫᱽᱨᱟᱹᱭ ᱟᱹᱜᱩ ᱟᱠᱟᱫᱮᱭᱟ᱾ ᱟᱨ ᱚᱸᱰᱮ ᱩᱱᱤ ᱜᱤᱫᱽᱨᱟᱹ ᱦᱩᱭᱩᱜ ᱨᱮᱭᱟᱜ ᱥᱮ ᱜᱤᱫᱽᱨᱟᱹ ᱡᱟᱱᱟᱢᱚᱜ ᱨᱮᱭᱟᱜ ᱰᱷᱚᱝ ᱠᱚ ᱞᱟᱜᱟᱣ ᱠᱟᱫᱟ, ᱟᱨ ᱡᱟᱦᱟᱸ ᱠᱷᱚᱡ ᱮᱴᱟᱜ ᱠᱷᱚᱡ ᱜᱤᱫᱽᱨᱟᱹᱭ ᱟᱹᱜᱩ ᱠᱟᱫᱮᱭᱟ, ᱚᱱᱟ ᱱᱩᱠᱩ ᱮᱠᱟᱞ ᱠᱚ ᱵᱤᱨᱳᱫᱮᱫ ᱠᱟᱱᱟ᱾ ᱟᱨ ᱱᱩᱠᱩᱣᱟᱜ ᱞᱟᱹᱭ ᱞᱮᱠᱟᱛᱮ ᱱᱚᱝᱠᱟ ᱵᱩᱡᱷᱟᱹᱣ, ᱱᱚᱝᱠᱟ ᱵᱟᱲᱟᱭᱮᱱᱟ ᱡᱮ ᱯᱟᱜᱟᱱ ᱢᱟᱨᱟᱱᱰᱤ ᱱᱩᱭ ᱫᱚ ᱮᱴᱟᱜ ᱠᱷᱚᱡ ᱜᱤᱫᱽᱨᱟᱹᱭ ᱟᱹᱜᱩ ᱠᱟᱫᱮᱭᱟ, ᱟᱨ ᱮᱴᱟᱜ ᱨᱮᱱ ᱜᱤᱫᱽᱨᱟᱹ ᱱᱩᱭ ᱱᱚᱰᱮ ᱵᱚᱱᱫᱚᱵᱚᱥ ᱞᱟᱹᱜᱤᱫ ᱮ ᱠᱩᱨᱩᱢᱩᱴᱩᱭ ᱞᱟᱜᱟᱣ ᱠᱟᱫᱟ᱾ ᱟᱨ ᱱᱩᱠᱩᱣᱟᱜ ᱟᱨᱳᱯ ᱱᱚᱣᱟ ᱠᱟᱱᱟ᱾ ᱛᱚ ᱫᱮᱞᱟ ᱱᱤᱛᱚᱜ ᱟᱨᱦᱚᱸ ᱱᱤᱭᱟᱹ ᱛᱟᱭᱚᱢ ᱱᱚᱣᱟ ᱟᱛᱳ ᱨᱮᱱ ᱡᱟᱦᱟᱸᱭ ᱢᱟᱹᱡᱷᱤ ᱠᱟᱱᱟᱭ, ᱢᱟᱹᱡᱷᱤ ᱴᱷᱮᱡ ᱦᱚᱸᱠᱚ ᱞᱟᱹᱞᱤᱥ ᱫᱟ, ᱢᱮᱱᱠᱷᱟᱡ ᱩᱱᱤ ᱦᱚᱸ ᱱᱩᱠᱩᱣᱟᱜ ᱠᱟᱛᱷᱟ ᱵᱟᱭ ᱟᱸᱡᱚᱢᱮᱫ ᱠᱟᱱᱟ᱾ ᱟᱫᱚ ᱩᱱᱤ ᱦᱚᱸ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱱᱚᱣᱟ ᱟᱛᱳ ᱨᱮᱱ ᱡᱟᱦᱟᱸᱭ ᱢᱟᱹᱞᱤᱠ ᱠᱟᱱᱟᱭ, ᱢᱟᱹᱡᱷᱤ ᱠᱟᱱᱟᱭ, ᱩᱱᱤ ᱡᱚᱛᱚᱭ ᱱᱚᱰᱮᱱᱟᱜ ᱮ ᱵᱟᱲᱟᱭ ᱫᱟᱲᱮᱭᱟᱜ ᱠᱟᱱᱟ, ᱩᱱᱤ ᱞᱮᱠᱟᱛᱮ ᱱᱚᱣᱟ ᱟᱛᱳ ᱜᱟᱶᱛᱟ ᱪᱟᱞᱟᱜ ᱠᱟᱱᱟ᱾ ᱟᱫᱚ ᱚᱱᱟ ᱤᱭᱟᱹᱛᱮ ᱩᱱᱤ ᱴᱷᱮᱡ ᱠᱷᱚᱡ ᱜᱮ ᱱᱚᱣᱟ ᱟᱨᱦᱚᱸ ᱵᱟᱲᱟᱭ ᱞᱟᱹᱜᱤᱫ ᱟᱨᱦᱚᱸ ᱩᱱᱤ ᱴᱷᱮᱡ ᱵᱚᱱ ᱠᱩᱞᱤ ᱡᱚᱝᱟᱜᱼᱟ, ᱱᱚᱣᱟ ᱪᱮᱫ ᱞᱮᱠᱟᱱ ᱠᱟᱛᱷᱟ ᱠᱟᱱᱟ ᱵᱟᱝ ᱠᱟᱱᱟ᱾ ᱟᱫᱚ ᱢᱟ ᱱᱤᱱᱟᱹᱜ ᱦᱟᱹᱨᱤᱡ ᱜᱮ ᱱᱚᱰᱮᱱᱟᱜ ᱵᱷᱤᱰᱤᱭᱳ ᱫᱚ᱾ ᱛᱟᱭᱚᱢ ᱵᱷᱤᱰᱤᱭᱳ ᱨᱮ ᱱᱟᱦᱟᱜ ᱡᱟᱦᱟᱸ ᱩᱱᱤ ᱢᱟᱹᱡᱷᱤ ᱦᱟᱲᱟᱢᱟᱜ ᱠᱟᱱᱟ, ᱚᱱᱟ ᱛᱟᱺᱜᱤ ᱛᱟᱲᱟᱜ ᱨᱮ ᱛᱟᱦᱮᱱ ᱯᱮ, ᱩᱱᱤᱭᱟᱜ ᱵᱮᱭᱟᱱ ᱵᱚᱱ ᱟᱸᱡᱚᱢᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱡ ᱢᱩᱪᱟᱹᱫ ᱨᱮ ᱡᱚᱦᱟᱨ᱾